ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱯᱟᱸᱡᱟ ᱯᱚᱨᱟᱭᱱᱤ ᱨᱮ ᱰᱚᱵᱚᱜ ᱡᱚᱦᱟᱨ ᱥᱟᱶᱛᱮ ᱟᱯᱮ ᱥᱟᱱᱟᱢ ᱠᱚ ᱤᱧᱟᱹᱜ ᱫᱩᱞᱟᱹᱲ ᱛᱷᱩᱢ᱾ ᱟᱹᱰᱤ ᱱᱟᱣᱟ ᱠᱟᱛᱷᱟ ᱫᱚ ᱵᱟᱝ ᱠᱟᱱᱟ ᱡᱮ ᱵᱟᱹᱭᱥᱟᱹᱠᱷ ᱠᱩᱱᱟᱹᱢᱤ ᱟᱨ ᱜᱩᱨᱩ ᱜᱚᱢᱠᱮ ᱡᱚᱛᱚ ᱦᱚᱲ ᱵᱚᱱ ᱵᱟᱲᱟᱭᱟ᱾ ᱟᱨ ᱛᱮᱦᱮᱧ ᱦᱚᱸ ᱱᱤᱝᱠᱟᱹ ᱱᱚᱣᱟ ᱨᱮᱭᱟᱜ ᱵᱷᱮᱯᱮᱜᱮᱫ ᱥᱟᱱᱛᱟᱲ ᱥᱟᱶᱛᱟ ᱛᱟᱞᱟᱨᱮ ᱥᱮ ᱥᱟᱱᱛᱟᱲ ᱦᱚᱲ ᱠᱚ ᱛᱟᱞᱟᱨᱮ ᱟᱹᱰᱤᱜᱟᱱ ᱧᱮᱞ ᱧᱟᱢᱚᱜ ᱠᱟᱱᱟ᱾ ᱟᱹᱰᱤ ᱦᱚᱲ ᱠᱚ ᱢᱮᱱᱮᱜᱼᱟ, 5/5/1905 ᱨᱮ ᱜᱩᱨᱩ ᱜᱚᱢᱠᱮ ᱫᱚᱭ ᱡᱟᱱᱟᱢ ᱞᱮᱱᱟ᱾ ᱟᱫᱚ ᱤᱧ ᱢᱟ ᱛᱮᱦᱮᱧ ᱢᱚᱴᱟᱢᱩᱴᱤ ᱠᱚᱨᱮ ᱚᱞ ᱪᱟᱵᱟ ᱠᱮᱫ ᱨᱮᱦᱚᱸ ᱵᱟᱹᱧ ᱚᱞ ᱧᱟᱢ, ᱯᱟᱲᱦᱟᱣ ᱧᱟᱢ ᱞᱮᱫᱼᱟ᱾ ᱚᱱᱟ ᱫᱚ ᱚᱠᱟ ᱨᱮᱦᱚᱸ ᱵᱟᱹᱱᱩᱜᱼᱟ᱾ ᱵᱟᱹᱭᱥᱟᱹᱠᱷ ᱠᱩᱱᱟᱹᱢᱤ ᱠᱟᱱᱟ, ᱱᱚᱣᱟ ᱫᱚ ᱜᱩᱨᱩ ᱜᱚᱢᱠᱮ ᱱᱤᱡᱮ ᱛᱮ ᱞᱟᱹᱭ ᱞᱮᱫᱟᱭ᱾ ᱱᱚᱣᱟ ᱜᱮ ᱥᱟᱹᱨᱤ ᱠᱟᱛᱷᱟ᱾ ᱟᱨ ᱵᱟᱝ ᱟᱵᱚ ᱵᱚᱱ ᱵᱷᱩᱞᱟ ᱡᱮ ᱪᱮᱫ ᱵᱚᱱ ᱢᱟᱱᱟᱣᱮᱫᱼᱟ, ᱵᱟᱨᱛᱷᱰᱮ ᱵᱚᱱ ᱢᱟᱱᱟᱣᱮᱫᱼᱟ ᱥᱮ ᱵᱟᱨᱛᱷᱰᱮ ᱵᱚᱱ ᱢᱟᱱᱟᱣᱮᱫᱼᱟ? ᱦᱮᱯᱤ ᱵᱟᱨᱛᱷᱰᱮ ᱠᱚ ᱚᱞᱮᱫ ᱫᱚ, ᱤᱭᱟᱹ ᱠᱚ ᱢᱟᱱᱟᱣᱮᱫ, ᱪᱮᱫ ᱠᱚ ᱢᱟᱱᱟᱣᱮᱫᱼᱟ? ᱢᱟᱦᱟ ᱠᱚ ᱢᱟᱱᱟᱣᱮᱫᱼᱟ ᱥᱮ ᱢᱟᱹᱦᱤᱛ ᱠᱚ ᱢᱟᱱᱟᱣᱮᱫᱼᱟ? ᱢᱟᱦᱟ᱾ ᱡᱩᱫᱤ ᱢᱟᱦᱟ ᱵᱚᱱ ᱢᱟᱱᱟᱣᱟ, ᱮᱱᱠᱷᱟᱱ ᱵᱟᱹᱭᱥᱟᱹᱠᱷ ᱠᱩᱱᱟᱹᱢᱤ ᱦᱤᱞᱳᱜ ᱛᱟᱦᱮᱸ ᱠᱟᱱᱟ, ᱚᱱᱟ ᱫᱤᱱ ᱫᱚ ᱡᱟᱦᱟᱸ ᱜᱮ ᱛᱟᱦᱮᱸ ᱠᱟᱱ, ᱛᱚᱵᱮ ᱵᱟᱹᱭᱥᱟᱹᱠᱷ ᱠᱩᱱᱟᱹᱢᱤ ᱫᱚ ᱢᱤᱫᱴᱤᱡ ᱢᱟᱦᱟ ᱠᱟᱱᱟ᱾ ᱢᱟᱹᱦᱤᱛ ᱠᱷᱟᱱ ᱫᱚ 5/5, ᱦᱮᱸ, ᱵᱟᱹᱭᱥᱟᱹᱠᱷ ᱠᱩᱱᱟᱹᱢᱤ᱾ ᱚᱱᱠᱟᱜᱮ ᱱᱚᱣᱟ ᱫᱚ ᱵᱟᱝ ᱢᱟᱱᱟᱣ ᱠᱚᱜᱼᱟ ᱦᱩᱱᱟᱹᱝ᱾ ᱠᱤᱪᱷᱩᱜᱟᱱ ᱠᱟᱛᱷᱟ ᱫᱚ ᱵᱩᱦᱤ ᱠᱚᱨᱮ ᱫᱚ ᱵᱟᱹᱱᱩᱜ ᱟᱹᱱᱤᱡ, ᱞᱟᱹᱭ ᱟᱠᱚ ᱟᱨ ᱜᱟᱞᱢᱟᱨᱟᱣ ᱠᱟᱛᱮ ᱵᱟᱲᱟᱭ ᱟᱠᱟᱱᱟ, ᱠᱩᱞᱤ ᱠᱟᱛᱮ ᱜᱩᱨᱩ ᱨᱮᱱ ᱡᱟᱦᱟᱸ ᱪᱮᱞᱟ ᱠᱚ ᱢᱤᱫ ᱵᱟᱨ ᱦᱚᱲ ᱢᱮᱱᱟᱜ ᱠᱚᱜᱮᱭᱟ᱾ ᱨᱟᱢᱪᱚᱸᱫᱽᱨᱚ ᱵᱟᱥᱠᱮ ᱥᱟᱞᱟᱜ ᱤᱧ ᱜᱟᱞᱢᱟᱨᱟᱣ ᱞᱮᱫᱟ, ᱨᱟᱢᱫᱟᱥ ᱢᱩᱨᱢᱩ ᱥᱟᱞᱟᱜ ᱤᱧ ᱜᱟᱞᱢᱟᱨᱟᱣ ᱞᱮᱫᱟ, ᱞᱚᱠᱷᱢᱚᱬ ᱢᱟᱨᱰᱤ ᱥᱟᱞᱟᱜ, ᱡᱮ ᱟᱨ ᱚᱞ ᱮᱛᱚᱦᱚᱵ ᱠᱟᱛᱷᱟ ᱨᱮ ᱚᱞ ᱟᱠᱟᱱᱟ ᱡᱮ ᱵᱟᱹᱭᱥᱟᱹᱠᱷ ᱠᱩᱱᱟᱹᱢᱤ ᱜᱮ ᱪᱮᱫᱟᱜ ᱵᱚᱱ ᱢᱟᱱᱟᱣᱟ? ᱜᱩᱨᱩ ᱜᱚᱢᱠᱮ ᱢᱚᱴᱮ ᱜᱮ ᱵᱟᱭ ᱨᱮᱵᱮᱱ ᱞᱮᱱᱟ, ᱤᱧᱟᱹᱜ ᱡᱟᱱᱟᱢ ᱢᱟᱦᱟ ᱟᱞᱚᱯᱮ ᱢᱟᱱᱟᱣ ᱵᱟᱲᱟᱭᱟ᱾ ᱟᱫᱚ ᱟᱹᱰᱤ ᱠᱚ ᱵᱚᱲᱦᱮ ᱠᱮᱫᱮᱭᱟ, ᱵᱚᱲᱦᱮ ᱠᱟᱛᱮ ᱥᱚᱢᱨᱟᱪᱚᱨᱚᱱ ᱴᱩᱰᱩᱣᱟᱜ ᱥᱟᱹᱨᱤ ᱛᱮᱠᱚ ᱢᱮᱛᱟᱭ ᱠᱟᱱᱟ ᱡᱮ ᱵᱟᱝᱟ, ᱟᱞᱮ ᱢᱟᱱᱟᱣ ᱜᱮᱭᱟ᱾ ᱛᱮᱦᱮᱧ ᱵᱟᱵᱚᱱ ᱮᱦᱚᱵ ᱠᱷᱟᱱ ᱟᱜᱟᱢ ᱫᱤᱱ ᱦᱟᱸᱜ ᱠᱚ ᱢᱟᱱᱟᱣ ᱜᱮᱭᱟ᱾ ᱟᱵᱚ ᱜᱮᱥᱮ ᱛᱮᱦᱮᱧ ᱵᱟᱢ ᱢᱟᱱᱟᱣ ᱦᱚᱪᱚ ᱞᱮᱠᱷᱟᱱ ᱛᱟᱭᱚᱢ ᱵᱚᱱ ᱢᱟᱱᱟᱣ ᱜᱮᱭᱟ ᱦᱟᱸᱜ᱾ ᱟᱫᱚ ᱛᱤᱥ ᱵᱚᱱ ᱢᱟᱱᱟᱣᱟ?" ᱮᱱᱠᱷᱟᱱ ᱩᱱᱤ ᱞᱟᱹᱭ ᱠᱮᱜᱼᱟᱭ, "ᱤᱧ ᱫᱚ ᱢᱟᱱᱟᱣ ᱫᱚ ᱵᱟᱹᱧ ᱠᱷᱚᱡᱽ ᱠᱟᱱᱟ, ᱡᱩᱫᱤ ᱯᱮ ᱢᱟᱱᱟᱣ ᱩᱛᱟᱹᱨ ᱠᱷᱟᱱ, ᱢᱟᱱᱟᱣ ᱯᱮ, ᱛᱚᱵᱮ ᱤᱧᱟᱹᱜ ᱡᱟᱦᱟᱸ ᱰᱮᱴ ᱚᱯᱷ ᱵᱟᱨᱛᱷ ᱢᱮᱱᱟᱜᱼᱟ, ᱚᱱᱟ ᱫᱚ ᱤᱧ ᱫᱚ ᱵᱟᱹᱧ ᱵᱟᱲᱟᱭᱟ, ᱤᱧ ᱟᱭᱳ ᱵᱟᱵᱟ ᱦᱚᱸ ᱵᱟᱹᱠᱤᱱ ᱵᱟᱲᱟᱭᱟ᱾ ᱛᱚ ᱱᱚᱣᱟ ᱫᱚᱠᱤᱱ ᱵᱟᱲᱟᱭᱟ ᱡᱮ ᱤᱧ ᱫᱚ ᱵᱟᱹᱭᱥᱟᱹᱠᱷ ᱠᱩᱱᱟᱹᱢᱤ ᱦᱤᱞᱳᱜ ᱤᱧ ᱡᱟᱱᱟᱢ ᱟᱠᱟᱱᱟ, ᱡᱩᱫᱤ ᱯᱮ ᱢᱟᱱᱟᱣ ᱠᱷᱟᱱ ᱵᱟᱹᱭᱥᱟᱹᱠᱷ ᱠᱩᱱᱟᱹᱢᱤ ᱜᱮ ᱢᱟᱱᱟᱣ ᱯᱮ᱾" ᱱᱚᱣᱟ ᱢᱤᱫᱴᱤᱡ ᱱᱚᱝᱠᱟᱱᱟᱜ ᱵᱚᱱ ᱢᱟᱱᱟᱣᱮᱫᱼᱟ, ᱡᱟᱦᱟᱸ ᱫᱚ ᱵᱟᱹᱭᱥᱟᱹᱠᱷ ᱠᱩᱱᱟᱹᱢᱤ ᱫᱚ ᱠᱩᱞᱤ ᱠᱟᱛᱮ, ᱟᱡ ᱠᱩᱞᱤ ᱠᱟᱛᱮ, ᱟᱡᱟᱜ ᱦᱮᱸ ᱥᱤᱠᱟᱹᱨ ᱛᱮ ᱤᱧ ᱫᱚ ᱵᱟᱹᱭᱥᱟᱹᱠᱷ ᱠᱩᱱᱟᱹᱢᱤ ᱢᱟᱱᱟᱣ ᱯᱮ᱾ ᱵᱟᱹᱠᱤᱭᱟᱜ ᱫᱚ ᱰᱮᱴ ᱵᱚᱱ ᱢᱟᱱᱟᱣᱮᱫ ᱡᱚᱛᱚ ᱦᱚᱲᱟᱜ ᱜᱮ, 2 ᱚᱠᱴᱳᱵᱚᱨ ᱡᱟᱦᱟᱸ ᱨᱮ ᱜᱟᱱᱫᱷᱤ ᱡᱚᱭᱚᱱᱛᱤ, ᱥᱟᱥᱛᱨᱤ ᱡᱚᱭᱚᱱᱛᱤ, ᱨᱟᱢᱫᱟᱥ ᱴᱩᱰᱩ ᱱᱚᱣᱟ ᱵᱚᱱ ᱢᱟᱱᱟᱣᱮᱫᱼᱟ, ᱛᱟᱹᱨᱤᱠᱷ ᱵᱚᱱ ᱢᱟᱱᱟᱣᱮᱫᱼᱟ, ᱱᱚᱣᱟ ᱫᱚ ᱫᱤᱱ ᱠᱟᱱᱟ, ᱢᱟᱦᱟ ᱠᱟᱱᱟ᱾ ᱱᱚᱣᱟ ᱟᱨ 5 ᱛᱟᱹᱨᱤᱠᱷ ᱨᱮᱵᱚᱱ ᱟᱯᱟᱥ ᱠᱟᱱᱟ᱾ ᱟᱨ ᱥᱟᱨᱴᱤᱯᱷᱤᱠᱮᱴ ᱨᱮᱵᱚᱱ ᱧᱮᱞ ᱠᱷᱟᱱ, ᱥᱟᱨᱴᱤᱯᱷᱤᱠᱮᱴ ᱨᱮᱦᱚᱸ ᱚᱱᱟ ᱫᱚ ᱵᱟᱹᱱᱩᱜ ᱟᱹᱱᱤᱡ᱾ ᱡᱮ ᱡᱚᱠᱷᱚᱱ ᱛᱮ ᱟᱡᱟᱜ ᱤᱱᱟᱹᱜ ᱵᱚᱭᱚᱥ ᱦᱩᱭᱱᱟ, ᱩᱱᱤ ᱦᱚᱸ ᱢᱮᱴᱨᱤᱠ ᱮ ᱮᱢ ᱞᱮᱫᱟ, ᱱᱚᱣᱟ ᱵᱟᱯᱞᱟ ᱠᱟᱱᱟ᱾ ᱚᱸᱰᱮ ᱠᱷᱚᱱ ᱯᱟᱹᱪᱷᱞᱟᱹ ᱥᱮᱫ ᱡᱟᱦᱟᱸ ᱜᱮ ᱦᱤᱥᱟᱹᱵ ᱢᱮ᱾ ᱠᱤᱱᱛᱩ 1905 ᱜᱮᱢ ᱦᱤᱥᱟᱹᱵ ᱧᱟᱢᱟ, ᱮᱱᱠᱷᱟᱱ ᱫᱚ 18 ᱛᱟᱹᱨᱤᱠᱷ ᱛᱟᱦᱮᱸ ᱠᱟᱱᱟ ᱯᱟᱞᱮ, 18 ᱢᱮ᱾ 5/5 ᱫᱚ ᱵᱟᱭ ᱛᱟᱦᱮᱸ ᱠᱟᱱᱟ᱾ 5/5 ᱫᱚ ᱚᱠᱟ ᱨᱮᱠᱚ ᱚᱞ ᱠᱚ ᱧᱮᱞ ᱠᱮᱜᱼᱟ, ᱚᱠᱚᱭ ᱞᱟᱹᱭ ᱠᱮᱜᱼᱟ? ᱟᱞᱮ ᱢᱟ ᱥᱩᱨ ᱨᱤᱱ ᱦᱚᱲ ᱠᱟᱱᱟᱞᱮ, ᱟᱞᱮ ᱢᱟ ᱵᱟᱲᱟᱭ ᱫᱚᱨᱠᱟᱨ, ᱵᱟᱞᱮ ᱵᱟᱲᱟᱭ ᱧᱟᱢ ᱟᱠᱟᱫ ᱛᱚ᱾ ᱟᱫᱚ ᱵᱟᱹᱭᱥᱟᱹᱠᱷ ᱠᱩᱱᱟᱹᱢᱤ ᱵᱚᱱ ᱢᱟᱱᱟᱣᱟ, ᱮᱱᱠᱷᱟᱱ ᱟᱫᱚ ᱢᱟᱦᱟ ᱜᱮᱵᱚᱱ ᱢᱟᱱᱟᱣᱮᱫᱼᱟ ᱥᱟᱱᱟᱢ᱾ ᱠᱤᱪᱷᱩ ᱜᱟᱱ ᱡᱤᱱᱤᱥ ᱚᱱᱟ ᱚᱞ ᱨᱮ ᱵᱟᱝ ᱛᱟᱦᱮᱱᱟ, ᱠᱤᱪᱷᱩ ᱜᱟᱱ ᱫᱚ ᱟᱸᱡᱚᱢ ᱧᱟᱢ ᱛᱮᱦᱚᱸ, ᱠᱤᱪᱷᱩ ᱜᱟᱱ ᱟᱵᱚ ᱥᱟᱶ ᱨᱚᱯᱚᱲ ᱟᱠᱟᱱ ᱦᱚᱲ ᱠᱚ ᱱᱚᱝᱠᱟᱛᱮ ᱵᱟᱲᱟᱭᱚᱜᱼᱟ᱾ ᱟᱫᱚ ᱱᱚᱜᱼᱚᱭ ᱡᱮᱵᱚᱱ ᱢᱟᱱᱟᱣᱮᱫᱼᱟ ᱟᱵᱚ, ᱟᱹᱰᱤ ᱨᱟᱹᱥᱠᱟᱹ ᱵᱚᱱ ᱢᱟᱱᱟᱣᱮᱫᱼᱟ, ᱢᱟᱲᱟᱝ ᱠᱷᱚᱱ ᱢᱟᱱᱟᱣ ᱠᱟᱱᱟ, ᱢᱟᱱᱟᱣ ᱟᱠᱟ ᱜᱮᱵᱚᱱ ᱛᱟᱦᱮᱱᱟ᱾ ᱠᱤᱪᱷᱩ ᱜᱟᱱ ᱦᱚᱲ ᱫᱚ ᱛᱮᱦᱮᱧᱟᱜ ᱫᱤᱱ ᱜᱮᱠᱚ ᱢᱟᱱᱟᱣᱟ᱾ ᱚᱱᱟ ᱨᱮᱦᱚᱸ ᱚᱱᱛᱚᱨ ᱵᱚᱱ ᱧᱮᱞᱟ, ᱟᱵᱚ ᱫᱚ ᱫᱤᱱ ᱵᱚᱱ ᱢᱟᱱᱟᱣᱮᱫᱼᱟ, ᱢᱤᱫ ᱫᱤᱱ ᱫᱚ ᱵᱟᱵᱚᱱ ᱢᱟᱱᱟᱣᱮᱫᱼᱟ᱾ ᱩᱱᱠᱩ ᱛᱮᱦᱮᱧ ᱦᱚᱸ ᱵᱟᱹᱲᱛᱤ ᱡᱟᱦᱟᱸ ᱠᱚᱨᱮ ᱠᱚ ᱫᱷᱟᱢᱟᱠᱩᱲᱤᱭᱟ, ᱩᱱᱠᱩ ᱫᱚ ᱚᱱᱞᱤ ᱛᱮᱦᱮᱧᱟᱜ ᱫᱤᱱ ᱥᱩᱢᱩᱝ ᱠᱚ ᱢᱟᱱᱟᱣᱟ᱾ ᱜᱟᱯᱟ ᱠᱷᱚᱱ ᱫᱚ ᱩᱲᱤᱭᱟ ᱛᱮᱠᱚ ᱨᱚᱲᱟ, ᱦᱤᱱᱫᱤ ᱵᱟᱝᱞᱟ ᱛᱮᱠᱚ ᱨᱚᱲᱟ, ᱥᱟᱱᱛᱟᱲ ᱫᱚ ᱨᱚᱲ ᱦᱚᱸ ᱵᱟᱠᱚ ᱨᱚᱲᱟ᱾ ᱟᱨ ᱩᱱᱠᱩ ᱠᱚᱫᱚ ᱥᱩᱫᱷᱩ ᱠᱚ ᱢᱟᱱᱟᱣᱟ᱾ ᱟᱵᱚ ᱫᱚ ᱫᱤᱱᱟᱹᱢ ᱜᱮ ᱟᱸᱜᱟᱭᱮᱱ ᱠᱷᱟᱱ ᱟᱹᱭᱩᱵ ᱟᱹᱣᱨᱤᱢ ᱡᱟᱹᱯᱤᱫ ᱫᱷᱟᱹᱨᱤᱡ ᱫᱚ ᱟᱵᱚ ᱜᱩᱨᱩ ᱜᱚᱢᱠᱮ ᱡᱟᱦᱟᱸ ᱦᱚᱨᱮ ᱩᱫᱩᱜ ᱟᱠᱟᱫ ᱵᱚᱱ, ᱚᱱᱟ ᱦᱚᱨ ᱛᱮᱜᱮ ᱵᱚᱱ ᱛᱟᱲᱟᱢᱟ᱾ ᱛᱟᱲᱟᱢᱟ ᱥᱮ ᱵᱟᱝ? ᱟᱨ ᱩᱱᱠᱩ ᱫᱚ ᱚᱱᱟ ᱦᱚᱨ ᱛᱮ ᱵᱟᱠᱚ ᱛᱟᱲᱟᱢᱟ, ᱛᱚᱵᱮ ᱧᱮᱞ ᱡᱚᱝ ᱨᱮᱫᱚ ᱩᱱᱠᱩᱣᱟᱜ ᱫᱚ ᱟᱹᱰᱤ ᱦᱟᱭ ᱞᱮᱵᱮᱞ ᱵᱚᱱ ᱧᱮᱞᱟ᱾ ᱱᱚᱝᱠᱟ ᱟᱞᱚ ᱦᱩᱭᱩᱜ ᱢᱟ, ᱫᱮᱠᱷᱟᱣᱟ ᱫᱚ ᱟᱞᱚ ᱦᱩᱭᱩᱜ ᱢᱟ᱾ ᱫᱮᱠᱷᱟᱣᱟ ᱠᱷᱚᱱᱟᱜ ᱟᱡᱟᱜ ᱦᱚᱨ ᱰᱟᱦᱟᱨ ᱯᱟᱸᱡᱟ ᱜᱮ ᱞᱟᱹᱠᱛᱤ ᱠᱟᱱᱟ᱾ ᱱᱚᱝᱠᱟᱱ ᱠᱟᱛᱷᱟ ᱜᱮ ᱵᱤ ᱟᱨ ᱟᱢᱵᱮᱫᱠᱚᱨ ᱵᱟᱵᱟ ᱥᱟᱦᱮᱵᱽ ᱮ ᱞᱟᱹᱭ ᱞᱮᱫᱼᱟ, ᱤᱧ ᱢᱟᱱᱟᱣ ᱫᱚ ᱟᱞᱚᱯᱮ ᱢᱟᱱᱟᱣᱟ, ᱤᱧᱟᱹᱜ ᱢᱟᱱᱟᱣ ᱫᱚ ᱟᱞᱚᱯᱮ ᱢᱟᱱᱟᱣᱟ, ᱤᱧ ᱡᱟᱦᱟᱸᱧ ᱠᱚᱨᱟᱣᱮᱫ ᱛᱟᱦᱮᱸᱫ ᱟᱯᱮ ᱦᱚᱨ ᱯᱮ ᱛᱟᱲᱟᱢᱟ, ᱤᱧ ᱫᱚ ᱱᱚᱝᱠᱟᱱ ᱵᱟᱹᱧ ᱫᱚᱨᱠᱟᱨᱚᱜ ᱠᱟᱱᱟ᱾ ᱤᱧ ᱯᱮ ᱢᱟᱱᱟᱣ ᱤᱧ ᱫᱚᱧ ᱠᱷᱚᱡᱽ ᱠᱟᱱᱟ᱾ ᱤᱧᱟᱹᱜ ᱦᱚᱨ ᱰᱟᱦᱟᱨ ᱡᱟᱦᱟᱸᱧ ᱩᱫᱩᱜ ᱟᱠᱟᱫ, ᱚᱱᱟ ᱦᱚᱨ ᱰᱟᱦᱟᱨ ᱟᱯᱮ ᱯᱟᱸᱡᱟᱭ ᱯᱮ, ᱮᱱᱠᱷᱟᱱ ᱜᱮ ᱦᱚᱲ ᱞᱮᱠᱟ ᱯᱮ ᱛᱟᱦᱮᱱᱟ᱾ ᱟᱨ ᱚᱱᱟ ᱵᱚᱱ ᱯᱟᱸᱡᱟ ᱟᱠᱟᱫ ᱛᱮ ᱛᱮᱦᱮᱧ ᱦᱚᱲ ᱞᱮᱠᱟ ᱢᱮᱱᱟᱜ ᱵᱚᱱᱟ᱾ ᱟᱫᱚ ᱚᱱᱟᱛᱮ ᱵᱟᱨᱭᱟ ᱡᱤᱱᱤᱥ ᱢᱮᱱᱟᱜᱼᱟ, ᱦᱤᱱᱫᱤ ᱛᱮᱠᱚ ᱢᱮᱱᱟ ᱡᱮ ᱥᱮᱵᱟ ᱠᱚ ᱡᱟᱦᱟᱸ ᱫᱚᱠᱚ ᱢᱮᱛᱟ ᱠᱚᱣᱟ ᱵᱷᱚᱠᱛ, ᱟᱨ ᱢᱤᱫᱴᱤᱡ ᱫᱚ ᱦᱚᱨ ᱰᱟᱦᱟᱨ ᱯᱟᱸᱡᱟ ᱠᱚ, ᱩᱱᱠᱩ ᱫᱚᱠᱚ ᱢᱮᱛᱟ ᱠᱚᱣᱟ ᱚᱱᱩᱭᱟᱭᱤ᱾ ᱟᱵᱚ ᱫᱚᱵᱚᱱ ᱚᱱᱩᱭᱟᱭᱤ ᱠᱟᱱᱟ᱾ ᱜᱩᱨᱩ ᱜᱚᱢᱠᱮ ᱪᱮᱫ ᱮ ᱠᱟᱹᱢᱤ ᱠᱟᱱ ᱛᱟᱦᱮᱸᱫ, ᱟᱵᱚ ᱚᱱᱟ ᱵᱚ ᱠᱟᱹᱢᱤ ᱠᱟᱱᱟ᱾ ᱟᱨ ᱵᱟᱹᱠᱤ ᱡᱟᱭᱜᱟ ᱨᱮ ᱡᱟᱦᱟᱱᱟᱜ ᱛᱮᱦᱮᱧ ᱠᱚ ᱢᱟᱱᱟᱣᱮᱫᱼᱟ, ᱩᱱᱠᱩ ᱫᱚ ᱛᱮᱦᱮᱧᱟᱜ ᱫᱤᱱ ᱠᱚ ᱢᱟᱱᱟᱣᱟ, ᱠᱤᱪᱷᱩᱜᱟᱱ ᱯᱷᱟᱱᱰ ᱠᱚ ᱠᱟᱞᱮᱠᱥᱚᱱᱟ, ᱠᱤᱪᱷᱩᱜᱟᱱ ᱡᱟᱭᱜᱟ ᱨᱮ ᱟᱹᱰᱤ ᱦᱮᱵᱤ ᱯᱨᱳᱜᱨᱟᱢ ᱠᱚ ᱠᱚᱨᱟᱣᱟ, ᱥᱤᱧ ᱧᱤᱫᱟᱹ ᱠᱚ ᱮᱱᱮᱡ ᱥᱮᱨᱮᱧᱟ᱾ ᱦᱮᱸ, ᱱᱤᱱᱟᱹᱜ ᱜᱮ᱾ ᱟᱨ ᱟᱵᱚ ᱫᱚ ᱜᱩᱨᱩ ᱜᱚᱢᱠᱮ ᱡᱟᱦᱟᱸ ᱡᱤᱱᱤᱥᱮ ᱠᱷᱚᱡ ᱟᱠᱟᱫ, ᱡᱟᱦᱟᱸ ᱡᱤᱱᱤᱥ ᱞᱟᱹᱠᱛᱤ ᱛᱟᱦᱮᱸ ᱠᱟᱱᱟ ᱥᱟᱱᱛᱟᱲ ᱡᱟᱹᱛᱤ ᱞᱟᱹᱜᱤᱫ, ᱥᱟᱱᱛᱟᱲ ᱥᱟᱶᱛᱟ ᱞᱟᱹᱜᱤᱫ, ᱫᱷᱚᱨᱚᱢ ᱞᱟᱹᱜᱤᱫ, ᱚᱱᱟ ᱵᱚᱱ ᱠᱟᱹᱢᱤ ᱠᱟᱱᱟ᱾ ᱮᱱᱠᱷᱟᱱ ᱟᱵᱚ ᱫᱚ ᱢᱤᱫ ᱫᱤᱱ ᱵᱚᱱ ᱢᱟᱱᱟᱣᱮᱫᱼᱟ, ᱟᱵᱚ ᱫᱚ ᱜᱚᱨᱚᱵᱚᱜ ᱞᱟᱹᱠᱛᱤ ᱠᱟᱱᱟ, ᱟᱵᱚ ᱫᱚ ᱫᱤᱱᱟᱹᱢ ᱵᱚᱱ ᱢᱟᱱᱟᱣᱮᱫᱼᱟ᱾ ᱟᱨ ᱢᱤᱫᱴᱮᱱ ᱤᱧᱟᱹᱜ ᱟᱨᱫᱟᱥ ᱛᱟᱦᱮᱱᱟ ᱡᱮ ᱦᱟᱯᱲᱟᱢ ᱢᱟ ᱟᱵᱚ ᱵᱚᱱ ᱦᱟᱯᱲᱟᱢ ᱵᱚᱱ ᱵᱚᱸᱜᱟ ᱟᱠᱚ ᱠᱟᱱ ᱜᱮᱭᱟ, ᱦᱟᱯᱲᱟᱢ ᱵᱚᱸᱜᱟ ᱯᱨᱚᱛᱷᱟ ᱠᱟᱱ ᱜᱮᱭᱟ ᱛᱟᱵᱚᱱ᱾ ᱟᱯᱮ ᱴᱷᱮᱱ ᱛᱤᱱᱟᱹᱜ ᱤᱧ ᱵᱟᱲᱟᱭᱟ ᱥᱮ ᱵᱟᱝᱟ, ᱡᱮ ᱟᱯᱮ ᱥᱟᱱᱟᱢ ᱦᱚᱲ ᱴᱷᱮᱱ ᱤᱧ ᱟᱨᱫᱟᱥᱟ ᱡᱮ ᱜᱩᱨᱩ ᱜᱚᱢᱠᱮᱭᱟᱜ ᱯᱷᱳᱴᱳ ᱪᱤᱛᱟᱹᱨ ᱫᱚ ᱛᱟᱦᱮᱱ ᱢᱟ᱾ ᱟᱨ ᱫᱤᱱᱟᱹᱢ ᱦᱤᱞᱳᱜ ᱟᱯᱮ ᱩᱢ ᱯᱷᱩᱨᱪᱟᱹ ᱠᱟᱛᱮ ᱫᱷᱩᱬᱟᱹ ᱫᱷᱩᱯ ᱧᱚᱜ ᱯᱮ ᱟᱨ ᱡᱟᱦᱟᱸ ᱥᱮᱫ ᱯᱮ ᱥᱮᱱᱚᱜ ᱯᱮ᱾ ᱱᱚᱝᱠᱟ ᱩᱱᱠᱩ ᱠᱚ ᱞᱟᱹᱭᱮᱫ ᱛᱟᱦᱮᱸᱫ ᱡᱮ ᱱᱚᱣᱟ ᱠᱚᱫᱚ ᱟᱹᱰᱤ ᱱᱟᱯᱟᱭ ᱡᱤᱱᱤᱥ ᱠᱟᱱᱟ᱾ ᱪᱮᱫᱟᱜ ᱛᱮᱦᱮᱧ ᱫᱷᱟᱹᱨᱛᱤ ᱨᱮ ᱵᱷᱟᱨᱚᱛ ᱨᱮ ᱱᱩᱠᱩ ᱥᱤᱠᱷ ᱫᱷᱚᱨᱚᱢ ᱦᱚᱲ, ᱥᱤᱠᱷ ᱫᱷᱚᱨᱚᱢ ᱦᱚᱲ ᱨᱮᱱ ᱦᱚᱸ ᱵᱚᱸᱜᱟ ᱠᱚᱫᱚ ᱱᱩᱠᱩ ᱦᱟᱯᱲᱟᱢ ᱜᱮ᱾ ᱡᱟᱦᱟᱸ ᱛᱤᱱᱟᱹᱜ ᱛᱟᱠᱚ ᱜᱩᱨᱩ ᱢᱮᱱᱟᱜ ᱠᱚ, ᱩᱱᱠᱩ ᱜᱩᱨᱩ ᱜᱮᱠᱚ ᱵᱚᱸᱜᱟ ᱟᱠᱚ ᱠᱟᱱᱟ᱾ ᱟᱨ ᱜᱩᱨᱩ ᱥᱮᱵᱟ ᱛᱮᱜᱮ ᱞᱚᱝᱜᱚᱨ ᱯᱷᱚᱝᱜᱚᱨ ᱯᱮ ᱟᱸᱡᱚᱢ ᱟᱠᱟᱫᱼᱟ, ᱱᱚᱝᱠᱟ ᱟᱹᱰᱤ ᱦᱚᱲ ᱨᱮᱸᱜᱮᱡ ᱠᱤᱥᱟᱹᱬ ᱡᱚᱛᱚ ᱦᱚᱲ ᱡᱚᱢ ᱠᱚ ᱮᱢᱟ ᱠᱚᱣᱟ, ᱟᱨ ᱡᱟᱹᱛᱤ ᱦᱚᱸ ᱵᱟᱠᱚ ᱧᱮᱞᱟ, ᱫᱷᱚᱨᱚᱢ ᱦᱚᱸ ᱵᱟᱠᱚ ᱧᱮᱞᱟ, ᱡᱟᱦᱟᱸ ᱜᱮᱠᱚ ᱮᱢᱟ ᱠᱚᱣᱟ᱾ ᱤᱱᱰᱤᱭᱟ ᱨᱮᱫᱚ ᱵᱟᱝᱟ, ᱯᱩᱨᱟᱹ ᱯᱩᱨᱛᱷᱤᱵᱤ ᱨᱮ ᱤᱭᱩᱱᱤᱴᱤ ᱛᱟᱠᱚ ᱢᱮᱱᱟᱜᱼᱟ ᱜᱩᱨᱩ ᱯᱟᱸᱡᱟ᱾ ᱟᱨ ᱜᱩᱨᱩ ᱜᱚᱢᱠᱮ ᱦᱚᱸ ᱚᱱᱟᱜᱮ ᱞᱟᱹᱭ ᱞᱮᱫᱟᱭ, ᱡᱟᱦᱟᱸ ᱦᱚᱨᱮᱢ ᱩᱫᱩᱜ ᱟᱠᱟᱫ, ᱚᱱᱟ ᱦᱚᱨᱮ ᱯᱟᱸᱡᱟ ᱠᱟᱜ ᱯᱮ, ᱚᱥᱩᱵᱤᱫᱷᱟ ᱵᱟᱯᱮ ᱦᱩᱭᱩᱜᱼᱟ᱾ ᱚᱱᱟ ᱥᱮᱢ ᱠᱟᱛᱷᱟ ᱜᱮ ᱟᱢᱵᱮᱫᱠᱟᱨ ᱦᱚᱸ ᱚᱱᱟᱜᱮ ᱞᱟᱹᱭ ᱞᱮᱫᱟᱭ᱾ ᱟᱵᱚ ᱜᱩᱨᱩ ᱵᱚᱱ ᱯᱟᱸᱡᱟ ᱟᱠᱟᱫᱮ, ᱚᱱᱩᱭᱟᱭᱤ ᱠᱟᱱᱟ ᱵᱚᱱ, ᱵᱷᱚᱠᱛᱚ ᱵᱚᱱ, ᱵᱷᱚᱠᱛᱚ ᱜᱷᱟᱱᱴᱤᱭᱟᱠᱚ ᱪᱷᱤᱲᱤᱝ ᱪᱷᱤᱲᱤᱝ, ᱦᱮᱸ, ᱫᱷᱩᱬᱟᱹ ᱫᱷᱩᱲ ᱵᱷᱚᱠᱛᱚ, ᱦᱮᱸ᱾ ᱟᱵᱚ ᱫᱚ ᱚᱱᱟ ᱫᱚ ᱵᱟᱝ, ᱟᱵᱚ ᱜᱩᱨᱩ ᱡᱟᱦᱟᱸᱭ ᱠᱟᱹᱢᱤ ᱠᱟᱱᱟ, ᱚᱱᱟ ᱵᱚᱱ ᱠᱟᱹᱢᱤᱭᱟ, ᱟᱵᱚ ᱫᱚ ᱩᱱᱠᱩ ᱠᱷᱚᱱ ᱫᱚ ᱰᱷᱮᱨ ᱢᱟᱲᱟᱝ ᱨᱮ ᱢᱮᱱᱟᱜ ᱵᱚᱱᱟ᱾ ᱟᱫᱚ ᱚᱱᱟ ᱠᱷᱟᱹᱛᱤᱨ ᱫᱤᱱᱟᱹᱢ ᱦᱤᱞᱳᱜ ᱮᱴᱟᱜ ᱟᱵᱚᱨᱮᱱ ᱱᱤᱡᱮᱨ ᱦᱟᱯᱲᱟᱢ ᱥᱟᱶ, ᱜᱩᱨᱩ ᱜᱚᱢᱠᱮ ᱦᱟᱯᱲᱟᱢ, ᱟᱵᱚ ᱡᱩᱫᱤ ᱵᱚᱱ ᱜᱚᱰ ᱱᱮᱦᱚᱨ ᱧᱚᱜᱟ, ᱱᱤᱦᱟᱹᱛᱤ ᱟᱵᱚᱣᱟᱜ ᱟᱜᱟᱢ ᱰᱟᱦᱟᱨ ᱡᱤᱭᱟᱹᱲᱚᱜᱼᱟ᱾ ᱟᱨ ᱡᱤᱭᱟᱹᱲᱚᱜ ᱜᱮ ᱢᱚᱱᱮ ᱢᱟ᱾ ᱢᱤᱫᱴᱤᱡ ᱠᱟᱛᱷᱟ ᱢᱮᱱᱟᱜᱼᱟ, ᱟᱢ ᱯᱚᱡᱤᱴᱤᱵᱷ ᱜᱮ ᱩᱭᱦᱟᱹᱨ ᱢᱮ᱾ ᱯᱚᱡᱤᱴᱤᱵᱷ ᱮᱢ ᱩᱭᱦᱟᱹᱨ ᱠᱷᱟᱱ ᱯᱚᱡᱤᱴᱤᱵᱷ ᱦᱤᱡᱩᱜᱼᱟ, ᱵᱟᱢ ᱩᱭᱦᱟᱹᱨ ᱠᱷᱟᱱ ᱵᱟᱭ ᱦᱤᱡᱩᱜᱼᱟ᱾ ᱪᱮᱫ ᱚᱠᱟᱨᱮ ᱜᱮᱨᱮᱱᱴᱤ ᱢᱮᱱᱟᱜᱼᱟ ᱠᱤ ᱡᱟᱦᱟᱱᱟᱜ ᱦᱩᱭᱩᱜᱼᱟ ᱢᱮᱱᱛᱮ? ᱪᱮᱫ ᱦᱚᱸ ᱵᱟᱹᱱᱩᱜᱼᱟ᱾ ᱟᱢ ᱚᱠᱟ ᱞᱮᱠᱟᱢ ᱠᱷᱚᱡᱟ, ᱚᱱᱠᱟ ᱦᱩᱭᱩᱜᱼᱟ᱾ ᱟᱹᱰᱤ ᱦᱚᱲ ᱠᱚ ᱢᱮᱱᱟ, "ᱵᱷᱟᱜᱽᱭᱚ ᱨᱮ ᱵᱟᱹᱱᱩᱜ ᱛᱮ᱾" ᱚᱱᱠᱟ ᱥᱮ? ᱵᱷᱟᱜᱽᱭᱚ ᱫᱚ ᱚᱠᱚᱭ ᱚᱞ ᱠᱮᱜᱼᱟ? ᱚᱠᱟᱨᱮ ᱚᱞ ᱟᱠᱟᱱᱟ? ᱢᱚᱞᱚᱝ ᱨᱮᱭᱟᱜ ᱞᱤᱠᱷᱚᱱ ᱜᱮ ᱛᱟᱢ ᱚᱱᱠᱟᱱᱟ᱾ ᱤᱧ ᱫᱚ ᱚᱱᱟ ᱫᱚ ᱵᱟᱹᱧ ᱢᱟᱱᱟᱣᱟ, ᱤᱧ ᱫᱚ ᱵᱷᱮᱞᱤᱰᱤᱴᱤᱧ ᱢᱟᱱᱟᱣᱟ᱾ ᱡᱮᱛᱟᱢ ᱤᱱᱟᱹ ᱜᱮ ᱪᱟᱵᱟᱭᱮᱱᱟ᱾ ᱚᱱᱟ ᱫᱚ ᱪᱮᱥᱴᱟᱭ ᱢᱮ, ᱢᱩᱪᱟᱹᱫ ᱚᱱᱛᱤᱢ ᱫᱷᱟᱹᱨᱤᱡ ᱟᱢ ᱫᱚ ᱪᱷᱩᱴᱟᱹᱣ ᱠᱚᱜ ᱢᱮ᱾ ᱵᱟᱭ ᱜᱟᱱᱚᱜ ᱠᱷᱟᱱ ᱵᱟᱭ ᱜᱟᱱᱚᱜᱼᱟ, ᱵᱟᱝᱠᱷᱟᱱ ᱜᱟᱱᱚᱜᱼᱟ᱾ ᱛᱚᱵᱮ ᱚᱱᱟ ᱫᱚ ᱵᱤᱥᱣᱟᱥ ᱠᱤᱪᱷᱩ ᱫᱚᱦᱚ ᱦᱩᱭᱩᱜᱼᱟ ᱫᱷᱚᱨᱚᱢ ᱪᱮᱛᱟᱱ, ᱦᱟᱯᱲᱟᱢ ᱪᱮᱛᱟᱱ᱾ ᱡᱚᱛᱚ ᱦᱚᱲ ᱡᱟᱦᱟᱸ ᱠᱚᱴᱷᱮᱱ ᱢᱮᱱᱟᱜᱼᱟ ᱟᱨ ᱡᱟᱦᱟᱸ ᱠᱚᱴᱷᱮᱱ ᱵᱟᱹᱱᱩᱜᱼᱟ, ᱟᱯᱮ ᱥᱟᱱᱟᱢ ᱦᱚᱲ ᱜᱩᱨᱩ ᱜᱚᱢᱠᱮᱭᱟᱜ ᱪᱤᱛᱟᱹᱨ ᱫᱚᱦᱚᱭ ᱯᱮ᱾ ᱮᱴᱟᱜ ᱵᱚᱸᱜᱟ ᱡᱟᱦᱟᱸ ᱞᱮᱠᱟ ᱯᱮ ᱥᱮᱵᱟᱭᱮᱫ ᱠᱚᱜᱮᱭᱟ, ᱚᱱᱟ ᱢᱟ ᱢᱟᱱᱟ ᱵᱟᱹᱱᱩᱜ ᱵᱷᱟᱨᱚᱛ ᱫᱤᱥᱚᱢ ᱨᱮ᱾ ᱥᱤᱵ ᱫᱩᱨᱜᱟᱹ ᱯᱟᱨᱵᱚᱛᱤ ᱠᱚᱯᱮ ᱢᱟᱱᱟᱣᱮᱫ ᱠᱚᱜᱮᱭᱟ, ᱜᱩᱨᱩ ᱜᱚᱢᱠᱮ ᱦᱚᱸ ᱥᱟᱶᱛᱮ ᱢᱟᱱᱟᱣ ᱯᱮ, ᱟᱹᱰᱤ ᱛᱮᱫ ᱱᱟᱯᱟᱭᱚᱜᱼᱟ᱾ ᱟᱨ ᱵᱟᱹᱲᱛᱤ ᱵᱟᱝ ᱢᱮᱱ ᱠᱟᱛᱮ, ᱛᱮᱦᱮᱧᱟᱜ ᱤᱧ ᱫᱚ ᱞᱟᱹᱠᱛᱤ ᱱᱚᱣᱟ ᱜᱤᱧ ᱢᱚᱱᱮᱭᱮᱫ ᱛᱟᱦᱮᱸᱫ, ᱟᱫᱚ ᱟᱹᱰᱤ ᱠᱚᱢ ᱦᱚᱲ ᱠᱚ ᱦᱮᱡ ᱮᱱᱟ᱾ ᱡᱟᱦᱟᱸ ᱚᱠᱛᱚ ᱟᱵᱚ ᱫᱚᱵᱚ ᱚᱱᱩᱭᱟᱭᱤ ᱠᱟᱱᱟ, ᱟᱵᱚ ᱫᱚ ᱵᱷᱚᱠᱛᱚ ᱫᱚᱵᱚᱱ ᱵᱟᱝ ᱠᱟᱱᱟ᱾ ᱵᱷᱚᱠᱛᱚ ᱫᱚ ᱧᱮᱞ ᱦᱚᱪᱚ ᱟᱠᱚ᱾